ᱵᱤᱥᱟᱠᱷᱟᱯᱟᱴᱱᱟᱢ ᱠᱷᱚᱱᱟᱜ ᱫᱮᱡ ᱠᱟᱛᱮ ᱱᱚᱜᱼᱚᱭ ᱧᱮᱞ ᱯᱮ, ᱤᱧᱟᱹᱜ ᱛᱟᱭᱱᱚᱢ ᱨᱮ ᱵᱚᱨᱟ ᱜᱚᱨᱟ ᱦᱟᱞᱩ ᱢᱮᱱᱛᱮ ᱢᱮᱱᱟᱜᱼᱟ᱾ ᱟᱬᱜᱚᱱ ᱯᱮ᱾ ᱱᱚᱰᱮ ᱠᱷᱚᱱᱟᱜ ᱞᱟᱛᱟᱨ ᱨᱮ ᱱᱤᱨᱵᱷᱤᱛᱤ ᱴᱮᱠᱥᱤ ᱛᱤᱸᱜᱩ ᱟᱠᱟᱱᱟ᱾ ᱯᱩᱱᱭᱟ ᱢᱚᱬᱮ ᱡᱟᱭᱜᱟ ᱜᱚᱴᱮᱡ ᱡᱟᱭᱜᱟ ᱠᱚ ᱟᱹᱪᱩᱨ ᱯᱮᱭᱟ᱾ ᱚᱱᱟ ᱫᱚ ᱟᱯᱮ ᱦᱤᱥᱟᱹᱵ ᱛᱮ ᱜᱟᱞᱢᱟᱨᱟᱣ ᱛᱟᱵᱚᱱ ᱯᱮ᱾ ᱛᱚ ᱤᱧ ᱦᱚᱸ ᱚᱸᱰᱮᱧ ᱤᱫᱤ ᱵᱚᱱᱟ, ᱛᱤᱱᱟᱹᱜ ᱚᱠᱟ ᱞᱮᱠᱟ ᱢᱚᱬᱮ ᱡᱟᱭᱜᱟ ᱞᱮ ᱫᱟᱬᱟᱱᱟ, ᱪᱮᱫ ᱞᱮᱠᱟ ᱪᱮᱫ ᱠᱚ ᱨᱮᱴ, ᱥᱟᱱᱟᱢᱟᱜ ᱤᱧ ᱫᱮᱠᱷᱟᱣ ᱟᱵᱚᱱᱟ᱾ ᱜᱟᱛᱮ ᱠᱚ, ᱱᱚᱜᱼᱚᱭ ᱱᱚᱰᱮ ᱥᱴᱮᱥᱚᱱ ᱠᱷᱚᱱᱟᱜ ᱞᱟᱛᱟᱨ ᱞᱮ ᱟᱬᱜᱚᱭᱮᱱᱟ᱾ ᱱᱤᱛᱚᱜ ᱫᱚ ᱵᱳᱨᱟ ᱠᱮᱵᱷᱮᱥ ᱧᱮᱞ ᱞᱮ ᱪᱟᱞᱟᱜᱼᱟ᱾ ᱟᱨ ᱧᱮᱞᱟᱯᱮ, ᱫᱷᱟᱨᱮ ᱫᱷᱟᱨᱮ ᱛᱮ ᱫᱚᱠᱟᱱ ᱠᱚᱧ ᱫᱮᱠᱷᱟᱣ ᱟᱯᱮᱭᱟ᱾ ᱱᱚᱜᱼᱚᱭ ᱧᱮᱞ ᱯᱮ, ᱫᱷᱟᱨᱮ ᱫᱷᱟᱨᱮ ᱛᱮ ᱮᱠᱷᱮᱱ ᱫᱚᱠᱟᱱ ᱠᱚᱜᱮ ᱢᱮᱱᱟᱜᱼᱟ᱾ ᱵᱤᱵᱷᱤᱱᱱᱚ ᱨᱚᱠᱚᱢ ᱠᱷᱮᱞᱱᱟ ᱫᱚᱠᱟᱱ ᱠᱚ᱾ ᱟᱨ ᱢᱤᱫᱴᱟᱝ ᱱᱟᱣᱟ ᱡᱤᱱᱤᱥ ᱤᱧ ᱫᱮᱠᱷᱟᱣ ᱟᱯᱮᱭᱟ, ᱪᱚᱞᱚ᱾ ᱡᱟᱦᱟᱸᱭ ᱵᱟᱢᱵᱩ ᱪᱤᱠᱮᱱ ᱵᱟᱯᱮ ᱡᱚᱢ ᱟᱠᱟᱫᱟ, ᱛᱚ ᱦᱚᱸᱜᱼᱚᱭ ᱱᱚᱰᱮ ᱧᱮᱞ ᱯᱮ᱾ ఎంత అండి? చికెన్ బిర్యానీ సార్ మీకు. చికెన్ ఎంత? చికెన్ హాఫ్ కేజీ 300 అండి. బిర్యానీ? 600 అండి. ముగ్గురు సరిపడింది రైస్. Okay, okay. మీకు కావాలంటే ముందు చెప్తే అడిగి చేస్తాను. మీకు బిర్యానీ ఇమీడియట్లీ అవుతాయా? ఇమీడియట్గా అవుతాయా? సరే, గంట. టైం పడతాయా? మీకు గంటన్నర పడుతుంది సార్. గంటన్నర బిర్యానీ అంటే గంటన్నర. గంటన్నర టైం పడతాయా? చికెన్ అంటే అరగంట పడుతుందండి. ఆహా, బిర్యానీ అయితే? గంటన్నర. అవునా? ఒక గంట ఉడికితే ఒక అరగంట నాకు దమ్ అవుతుంది అది సార్. అది దమ్ అవుతుంది. అది అయిపోయింది సార్, అది ఆర్డర్ ఇచ్చింది, అది దమ్ అవుతుంది. Okay, okay. ᱜᱟᱛᱮ ᱠᱚ, ᱱᱚᱜᱼᱚᱭ ᱱᱚᱰᱮ ᱧᱮᱞ ᱯᱮ, ᱵᱟᱢᱵᱩ ᱪᱤᱠᱮᱱ, ᱱᱚᱜᱼᱚᱭ 300 ᱴᱟᱠᱟ ᱠᱟᱛᱮ ᱢᱤᱢᱤᱫᱴᱤᱡ ᱯᱤᱥ᱾ ᱱᱚᱜᱼᱚᱭ ᱧᱮᱞ ᱯᱮ, ᱤᱧᱟᱹᱜ ᱛᱟᱭᱱᱚᱢ ᱫᱷᱟᱨᱮ ᱛᱮᱦᱚᱸ ᱮᱠᱷᱮᱱ ᱫᱚᱠᱟᱱ ᱠᱚᱜᱮ ᱢᱮᱱᱟᱜᱼᱟ᱾ ᱱᱚᱜᱼᱚᱭ ᱱᱚᱣᱟ ᱠᱚᱨᱮ ᱦᱚᱸ ᱧᱮᱞ ᱯᱮ᱾ चिकन बोलेंगे सर, बैम्बू बिरयानी। आने का टाइम। अभी 8 देने पड़ेगी सर, 1 our लगेगा बनाने के लिए। ऐसा है क्या? हाँ। ᱯᱷᱟᱥᱴ ᱴᱟᱭᱤᱢ ᱱᱚᱰᱮ ᱠᱷᱚᱱᱟᱜ ᱵᱟᱢᱵᱩ ᱪᱤᱠᱮᱱ ᱯᱮ ᱦᱟᱛᱟᱣ ᱠᱷᱟᱱ, ᱯᱩᱭᱞᱩ ᱚᱨᱰᱟᱨ ᱮᱢ ᱦᱚᱴᱚ ᱦᱩᱭᱩᱜᱼᱟ᱾ ᱡᱚᱠᱷᱚᱱ ᱦᱟᱸᱰᱮ ᱠᱷᱚᱱᱟᱜ ᱫᱟᱬᱟ ᱠᱟᱛᱮ ᱯᱮ ᱦᱤᱡᱩᱜᱼᱟ, ᱤᱱᱟᱹ ᱛᱟᱭᱱᱚᱢ ᱱᱚᱰᱮ ᱠᱷᱚᱱᱟᱜ ᱡᱚᱢ ᱠᱟᱛᱮ ᱯᱮ ᱪᱟᱞᱟᱜᱼᱟ᱾ ᱥᱟᱨ, 100 ᱨᱩᱯᱤᱥ ᱟᱰᱵᱷᱟᱱᱥ ᱫᱮ ᱫᱚ᱾ ᱱᱚᱜᱼᱚᱭ ᱧᱮᱞ ᱯᱮ, ᱴᱳᱠᱮᱱ ᱠᱚ ᱮᱢᱟᱹᱧᱟ᱾ ᱱᱚᱨᱢᱟᱞ᱾ ᱢᱟᱫᱷᱩ ᱥᱟᱨ ᱯᱷᱞᱮᱠᱥᱤ ᱨᱮ᱾ ᱱᱚᱜᱼᱚᱭ ᱱᱚᱰᱮ ᱧᱮᱞ ᱯᱮ, ᱚᱱᱟ ᱢᱚᱫᱷᱩ ᱥᱚᱯ ᱵᱤᱨᱭᱟᱱᱤ ᱮᱵᱚᱝ ᱱᱚᱣᱟ ᱥᱟᱶᱛᱮ ᱪᱤᱠᱮᱱ ᱦᱚᱸ ᱧᱟᱢᱚᱜᱼᱟ᱾ ᱦᱟᱯ ᱠᱤᱞᱳ ᱪᱤᱠᱮᱱ ᱨᱮᱱᱟᱜ ᱫᱟᱢ 300 ᱴᱟᱠᱟ᱾ मीडियम रहेगा सर। मीडियम, ज़्यादा नहीं। ये वाला साफ सर। हाँ, ओके। ᱯᱷᱟᱥᱴ ᱴᱟᱭᱤᱢ ᱮᱠᱥᱯᱤᱨᱤᱭᱮᱱᱥ, ᱧᱮᱞ ᱦᱩᱭᱩᱜᱼᱟ ᱚᱠᱟ ᱞᱮᱠᱟ᱾ 100 ᱴᱟᱠᱟ ᱮᱰᱵᱷᱟᱱᱥ ᱮᱢ ᱠᱟᱛᱮ ᱚᱰᱟᱨ ᱚᱴᱚ ᱦᱩᱭᱩᱜᱼᱟ, ᱢᱤᱫᱴᱮᱱ ᱴᱳᱠᱚᱱ ᱠᱚ ᱮᱢᱟᱢᱟ, ᱦᱤᱡᱩᱜ ᱚᱠᱛᱚ ᱱᱚᱣᱟᱢ ᱤᱫᱤᱭᱟ᱾ ᱡᱚᱦᱟᱨ ᱜᱮ ᱜᱟᱛᱮ ᱠᱚ, ᱥᱮᱨᱢᱟ ᱤᱯᱤᱞ ᱥᱟᱱᱛᱟᱞᱤ ᱵᱞᱚᱜ ᱯᱟᱦᱴᱟ ᱠᱷᱚᱱ ᱟᱯᱮ ᱠᱚ ᱥᱟᱹᱜᱩᱱ ᱫᱟᱨᱟᱢ᱾ ᱜᱟᱛᱮ ᱠᱚ, ᱡᱟᱣ ᱫᱤᱱ ᱜᱮ ᱞᱮᱠᱟ ᱜᱮ ᱟᱨ ᱢᱤᱫᱴᱟᱝ ᱱᱟᱣᱟ ᱵᱞᱚᱜ ᱵᱷᱤᱰᱤᱭᱳ ᱟᱹᱜᱩ ᱠᱟᱛᱮᱧ ᱦᱮᱡ ᱥᱮᱴᱮᱨ ᱠᱟᱱᱟ ᱟᱯᱮ ᱠᱚ ᱛᱟᱞᱟᱨᱮ᱾ ᱛᱮᱦᱮᱧ ᱫᱚ ᱵᱷᱟᱭᱡᱟᱠ ᱨᱮᱱᱟᱜ ᱢᱤᱫᱴᱟᱝ ᱱᱟᱣᱟ ᱡᱟᱭᱜᱟ ᱞᱮ ᱦᱮᱡ ᱟᱠᱟᱱᱟ ᱫᱟᱬᱟᱱ, ᱟᱯᱮ ᱦᱚᱸᱧ ᱫᱮᱠᱷᱟᱣ ᱟᱯᱮᱭᱟ᱾ ᱵᱳᱨᱟ ᱠᱮᱵᱷᱥ ᱢᱮᱱᱛᱮ ᱱᱚᱰᱮ᱾ ᱛᱚ ᱱᱚᱰᱮ ᱫᱚ ᱵᱮᱥᱤᱨ ᱵᱷᱟᱜᱽ ᱵᱳᱭ ᱥᱩᱴᱤᱝ ᱠᱚᱜᱮ ᱦᱤᱡᱩᱜᱼᱟ᱾ ᱛᱚ ᱢᱟ ᱮᱱᱠᱷᱟᱱ ᱜᱟᱛᱮ ᱠᱚ, ᱠᱷᱩᱵ ᱤᱱᱴᱟᱨᱮᱥᱴᱤᱝ ᱜᱮ ᱦᱩᱭ ᱠᱟᱱᱟ ᱵᱷᱤᱰᱤᱭᱳ᱾ ᱯᱩᱭᱞᱩ ᱠᱷᱚᱱᱟᱜ ᱢᱩᱪᱟᱹᱫ ᱫᱷᱟᱹᱨᱤᱡ ᱛᱟᱦᱮᱱ ᱛᱟᱵᱚᱱ ᱯᱮ ᱟᱨ ᱤᱱᱡᱚᱭ ᱛᱟᱵᱚᱱ ᱯᱮ᱾ ᱢᱟ ᱮᱱᱠᱷᱟᱱ ᱛᱮᱦᱮᱧᱟᱜ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱟᱢᱮᱢ ᱫᱮᱡᱚᱜ ᱠᱟᱱᱟ ᱨᱟᱦᱤ ᱪᱟᱹᱣᱰᱟᱹᱞ ᱪᱮᱛᱟᱱ᱾ 300. ᱢᱟᱢᱤ, ᱠᱟᱢ᱾ ᱜᱟᱛᱮ ᱠᱚ, ᱧᱮᱞ ᱛᱟᱵᱚᱱ ᱯᱮ, ᱫᱷᱟᱨᱮ ᱛᱮ ᱮᱠᱷᱮᱱ ᱢᱟᱫ ᱨᱮᱱᱟᱜ ᱜᱮ ᱥᱟᱱᱟᱢ ᱡᱤᱱᱤᱥ ᱨᱮᱱᱟᱜ ᱠᱷᱮᱞᱱᱟ ᱠᱚ, ᱟᱨ ᱡᱟᱦᱟᱱ ᱡᱤᱱᱤᱥ ᱜᱮ ᱢᱟᱫ ᱨᱮᱱᱟᱜ ᱜᱮᱠᱚ ᱵᱮᱱᱟᱣ ᱠᱟᱫᱟ ᱠᱚ᱾ ᱜᱚᱴᱟ ᱯᱟᱦᱴᱟ ᱜᱮ, ᱵᱟᱨ ᱯᱟᱦᱴᱟ ᱜᱮ ᱧᱮᱞ ᱯᱮ, ᱮᱠᱷᱮᱱ ᱫᱚᱠᱟᱱ ᱟᱨ ᱫᱚᱠᱟᱱ᱾ ᱫᱷᱟᱨᱮ ᱫᱷᱟᱨᱮ ᱛᱮ ᱮᱠᱷᱮᱱ ᱫᱚᱠᱟᱱ ᱠᱚᱜᱮ ᱢᱮᱱᱟᱜᱼᱟ᱾ ᱦᱮᱸ, ᱢᱤᱫᱴᱟᱝ ᱜᱤᱧ ᱚᱰᱟᱨ ᱟᱠᱟᱫᱟ᱾ बासमती राइस। ᱚᱱᱟ ᱫᱚ ᱦᱩᱭᱩᱜ ᱠᱟᱱᱟ, ᱚᱱᱮ ᱨᱩᱯ ᱛᱮᱠᱚ ᱟᱠᱟ ᱠᱚᱣᱟ, ᱢᱟᱱᱮ ᱟᱠᱟ ᱠᱟᱛᱮᱫ ᱠᱚ ᱦᱤᱡᱩᱜ ᱟᱠᱚ᱾ ᱵᱳᱨᱟ ᱠᱮ ᱵᱮᱥ ᱧᱮᱞ ᱪᱟᱞᱟᱜ ᱚᱠᱛᱚ ᱜᱚᱴᱟ ᱯᱟᱦᱴᱟ ᱜᱮ ᱧᱮᱞ ᱯᱮ, ᱫᱷᱟᱨᱮ ᱫᱷᱟᱨᱮ ᱛᱮ ᱮᱠᱮᱱ ᱱᱟᱱᱟ ᱦᱩᱱᱟᱹᱨ ᱫᱚᱠᱟᱱ ᱠᱚᱜᱮ ᱢᱮᱱᱟᱜᱼᱟ ᱟᱨ ᱡᱤᱱᱤᱥ ᱠᱚ ᱫᱚᱢᱮ ᱠᱚ ᱫᱟᱢᱟᱜ ᱠᱟᱱ ᱛᱟᱠᱚᱣᱟ᱾ ᱥᱟᱱᱟᱢ ᱡᱤᱱᱤᱥ ᱜᱮ ᱢᱟᱫ ᱨᱮᱱᱟᱜ ᱜᱮᱠᱚ ᱵᱮᱱᱟᱣ ᱟᱠᱟᱫᱟ᱾ ᱠᱞᱤᱯ ᱠᱚᱠᱚ ᱵᱮᱱᱟᱣ ᱟᱠᱟᱫ, ᱱᱚᱣᱟ ᱫᱚ ᱪᱟ ᱠᱟᱯ, ᱚᱱᱟ ᱪᱟ ᱠᱟᱯ ᱤᱭᱟᱹ, ᱢᱟᱫ ᱨᱮᱱᱟᱜ ᱜᱮ ᱪᱟ ᱠᱟᱯ᱾ ᱱᱚᱣᱟ ᱠᱚᱫᱚ ᱡᱷᱚᱛᱚ ᱢᱟᱫ ᱨᱮᱱᱟᱜ ᱜᱮ ᱠᱟᱱᱟ᱾ ᱱᱚᱣᱟ ᱠᱚᱫᱚ ᱴᱩᱯᱞᱟᱹᱜ ᱠᱚ ᱟᱹᱰᱤ ᱪᱚᱨᱚᱠ ᱠᱚ ᱵᱮᱱᱟᱣ ᱟᱠᱟᱫᱟ᱾ ᱱᱚᱰᱮ ᱫᱚ ᱫᱚᱢᱮ ᱦᱟᱹᱬᱩ ᱢᱮᱱᱟᱜ ᱠᱚᱣᱟ ᱠᱤᱱᱛᱩ᱾ ᱢᱤᱫ ᱫᱤᱱ ᱨᱟᱭᱤᱰᱟ ᱱᱚᱣᱟ ᱨᱮ, ᱪᱮᱫ ᱞᱮᱠᱟ ᱵᱩᱡᱷᱟᱹᱜᱼᱟ? ᱟᱠᱟ ᱠᱟᱛᱮᱧ ᱦᱟᱱᱛᱮ ᱠᱷᱚᱱᱟᱜ ᱵᱚ ᱨᱩᱣᱟᱹᱲ ᱦᱮᱡ ᱞᱮᱱᱜᱮ᱾ ᱱᱚᱣᱟ ᱫᱚ ᱦᱩᱭᱩᱜ ᱠᱟᱱᱟ ᱵᱩᱠᱤᱝ ᱥᱮᱱᱴᱟᱨ, ᱱᱚᱰᱮ ᱠᱷᱚᱱᱟᱜ ᱴᱤᱠᱤᱴ ᱜᱮᱫ ᱠᱟᱛᱮ ᱪᱟᱞᱟᱣ ᱦᱩᱭᱩᱜᱼᱟ᱾ ᱱᱚᱜᱼᱚᱭ ᱧᱮᱞ ᱯᱮ, ᱵᱚᱨᱟ ᱠᱮᱵᱮᱡᱽ᱾ ᱵᱷᱤᱛᱤᱨ ᱨᱮ ᱪᱟᱞᱟᱣ ᱠᱟᱛᱮᱧ ᱫᱮᱠᱷᱟᱣ ᱟᱯᱮᱭᱟ ᱵᱚᱨᱟ ᱠᱮᱵᱮᱡᱽ ᱫᱚ ᱪᱮᱫ ᱠᱟᱱᱟ ᱢᱮᱱᱛᱮ᱾ ᱱᱚᱜᱼᱚᱭ ᱧᱮᱞ ᱯᱮ, ᱵᱚᱨᱟ ᱠᱮᱵᱮᱡᱽ᱾ ᱱᱚᱣᱟ ᱵᱷᱤᱛᱤᱨ ᱨᱮᱫᱚ ᱜᱩᱯᱷᱟ ᱢᱮᱱᱟᱜᱼᱟ᱾ ᱵᱷᱤᱛᱤᱨ ᱨᱤᱧ ᱪᱟᱞᱟᱣ ᱞᱮᱱᱜᱮ᱾ ᱴᱤᱠᱤᱴ ᱜᱮᱫ ᱮ ᱪᱟᱞᱟᱣ ᱟᱠᱟᱱᱟᱭ᱾ ᱢᱤᱢᱤᱫ ᱦᱚᱲᱟᱜ ᱢᱟᱱᱮ ᱯᱟᱨ ᱦᱮᱰ 80 ᱴᱟᱠᱟ ᱠᱟᱛᱮ, ᱟᱨ ᱠᱟᱹᱴᱤᱡ ᱜᱤᱫᱽᱨᱟᱹ ᱠᱚᱫᱚ 60 ᱴᱟᱠᱟ ᱠᱟᱛᱮ᱾ ᱱᱚᱜᱼᱚᱭ ᱱᱚᱣᱟ ᱫᱷᱟᱨᱮ ᱵᱳᱨᱰ ᱯᱮ ᱧᱮᱞ ᱫᱟᱲᱮᱭᱟᱜ ᱠᱟᱱᱟ᱾ 5 ᱵᱚᱪᱷᱚᱨ ᱞᱟᱛᱟᱨ ᱨᱮᱱ ᱜᱤᱫᱽᱨᱟᱹ ᱠᱚᱣᱟᱜ ᱫᱚ ᱴᱤᱠᱤᱴ ᱵᱟᱝ ᱞᱟᱜᱟᱜᱼᱟ᱾ ᱴᱤᱠᱤᱴ ᱜᱮᱫ ᱠᱟᱛᱮ ᱦᱮᱡ ᱮᱱᱟᱭ᱾ ᱱᱤᱛᱚᱜ ᱱᱚᱰᱮ ᱧᱮᱞᱮ ᱯᱮ, ᱥᱤᱠᱩᱨᱤᱴᱤ ᱟᱞᱮᱭᱟᱜ ᱴᱤᱠᱤᱴ ᱮ ᱪᱮᱠ ᱮᱫᱟ᱾ ᱴᱤᱠᱤᱴ ᱪᱮᱠ ᱛᱟᱭᱱᱚᱢ ᱱᱤᱛᱚᱜ ᱫᱚ ᱵᱷᱤᱛᱤᱨ ᱛᱮᱞᱮ ᱵᱚᱞᱚᱱᱟ᱾ ᱱᱚᱜᱼᱚᱭ ᱧᱮᱞ ᱯᱮ, ᱵᱳᱨᱟ ᱠᱮᱵᱮᱡᱽ, welcome to Bora ᱠᱮᱵᱮᱡᱽ᱾ ᱴᱤᱠᱤᱴ ᱜᱮᱫ ᱠᱟᱛᱮ ᱵᱷᱤᱛᱤᱨ ᱞᱮ ᱵᱚᱞᱚᱭᱮᱱᱟ᱾ ᱵᱷᱤᱛᱤᱨ ᱨᱮᱢᱟ ᱧᱩᱛ ᱜᱮ ᱧᱮᱞᱚᱜ ᱠᱟᱱᱟ᱾ ᱢᱟᱢᱤ, monkey, this is monkey. Wow, hi. ᱵᱷᱤᱛᱤᱨ ᱯᱮ ᱵᱚᱞᱚ ᱞᱮᱱᱠᱷᱟᱱ ᱱᱚᱜᱼᱚ ᱱᱚᱝᱠᱟ ᱮᱠᱮᱱ ᱦᱟᱹᱬᱩ ᱜᱮᱯᱮ ᱧᱮᱞ ᱧᱟᱢ ᱠᱚᱣᱟ᱾ ᱱᱚᱜᱼᱚᱭ ᱦᱚᱨ ᱯᱮ ᱧᱮᱞ ᱧᱟᱢᱮᱫ ᱫᱚ, ᱱᱚᱣᱟ ᱦᱚᱨ ᱛᱮᱜᱮ ᱵᱷᱤᱛᱤᱨ ᱥᱮᱫ ᱞᱮ ᱪᱟᱞᱟᱜ ᱠᱟᱱᱟ᱾ ᱟᱨ ᱦᱚᱲ ᱫᱚᱢᱮ ᱠᱚ ᱞᱟᱭᱤᱱ ᱟᱠᱟᱱᱟ ᱠᱚ ᱧᱮᱧᱮᱞ ᱞᱟᱹᱜᱤᱫ᱾ ᱵᱷᱤᱛᱤᱨ ᱨᱮᱫᱚ ᱢᱤᱫᱴᱟᱝ ᱟᱹᱰᱤ ᱢᱟᱨᱟᱝ ᱵᱩᱨᱩ ᱢᱮᱱᱟᱜᱼᱟ᱾ ᱵᱩᱨᱩ ᱞᱟᱛᱟᱨ ᱨᱮ ᱢᱤᱫᱴᱟᱝ ᱜᱳᱯᱷᱟ ᱢᱮᱱᱟᱜᱼᱟ᱾ ᱚᱱᱟᱜᱮ ᱵᱳᱨᱟ ᱜᱩᱦᱟᱞᱩ ᱢᱮᱱᱟᱜᱼᱟ, ᱜᱩᱦᱟ ᱢᱮᱱᱟᱜᱼᱟ ᱟᱨ ᱪᱮᱫ, ᱚᱱᱟᱜᱮ ᱜᱩᱦᱟ ᱢᱮᱱᱛᱮ ᱧᱩᱛᱩᱢ ᱢᱮᱱᱟᱜᱼᱟ᱾ ᱱᱚᱜᱼᱚᱭ ᱧᱮᱞ ᱯᱮ ᱛᱤᱱᱟᱹᱜ ᱦᱚᱲ ᱠᱚ ᱦᱮᱡ ᱟᱠᱟᱱᱟ ᱠᱚ ᱧᱮᱧᱮᱞ᱾ ᱠᱷᱩᱵ ᱵᱷᱟᱹᱜᱤ ᱡᱟᱭᱜᱟ ᱠᱟᱱᱟ ᱧᱮᱞ ᱞᱟᱹᱜᱤᱫ᱾ ᱱᱚᱜᱼᱚᱭ ᱱᱚᱣᱟ ᱯᱟᱦᱴᱟ ᱥᱟᱭᱤᱰ ᱛᱤᱧ ᱪᱟᱞᱟᱜ ᱠᱟᱱᱟ, ᱚᱱᱟ ᱥᱟᱭᱤᱰ ᱠᱷᱚᱱᱟᱜ ᱢᱤᱫᱴᱟᱝ ᱡᱷᱟᱨᱱᱟ ᱟᱨ ᱜᱟᱰᱟ ᱞᱮᱠᱟ ᱢᱮᱱᱟᱜᱼᱟ, ᱚᱱᱟ ᱫᱷᱟᱨᱮ ᱨᱮ ᱵᱩᱨᱩ ᱦᱚᱸ ᱢᱮᱱᱟᱜᱼᱟ᱾ ᱚᱱᱟ ᱨᱮᱱᱟᱜ ᱫᱨᱤᱥᱥᱚᱴᱟᱜ ᱤᱧ ᱫᱮᱠᱷᱟᱣ ᱟᱯᱮᱭᱟ, ᱛᱤᱱᱟᱹᱜ ᱢᱚᱡᱽ ᱵᱷᱤᱭᱩᱥ ᱢᱮᱱᱟᱜᱼᱟ᱾ ᱣᱟᱣ, ᱢᱟᱢᱤ ᱧᱮᱞ ᱢᱮ, ᱧᱮᱞ ᱯᱮ ᱛᱤᱱᱟᱹᱜ ᱪᱚᱨᱚᱠ ᱡᱟᱭᱜᱟ᱾ ᱱᱚᱜᱼᱚᱭ ᱧᱮᱞ ᱯᱮ, ᱛᱟᱞᱟ ᱨᱮᱫᱚ ᱢᱤᱫᱴᱟᱝ ᱜᱟᱰᱟ ᱞᱮᱠᱟ ᱢᱮᱱᱟᱜᱼᱟ᱾ ᱱᱚᱣᱟ ᱫᱚ ᱡᱷᱚᱨᱱᱟ ᱫᱟᱜ ᱞᱤᱸᱜᱤ ᱟᱬᱜᱚᱱᱟ᱾ ᱛᱤᱱᱟᱹᱜ ᱪᱚᱨᱚᱠ ᱵᱷᱤᱭᱩᱥ ᱠᱟᱱᱟ, ᱟᱹᱰᱤ ᱪᱚᱨᱚᱠ ᱵᱷᱤᱭᱩᱥ ᱠᱟᱱᱟ, ᱠᱤᱱᱛᱩ ᱧᱮᱞ ᱡᱚᱝ ᱞᱮᱠᱟᱱᱟᱜ᱾ ᱪᱚᱞᱚ ᱵᱷᱤᱛᱤᱨ ᱥᱮᱫ ᱤᱧ ᱤᱫᱤ ᱵᱚᱱᱟ, ᱟᱨᱚᱧ ᱫᱮᱠᱷᱟᱣ ᱵᱚᱱᱟ ᱪᱮᱫ ᱠᱚ ᱢᱮᱱᱟᱜᱼᱟ᱾ ᱱᱚᱰᱮ ᱞᱟᱛᱟᱨ ᱟᱬᱜᱚ ᱞᱟᱹᱜᱤᱫ ᱥᱤᱲᱤ ᱢᱮᱱᱟᱜᱼᱟ᱾ ᱟᱹᱰᱤ ᱞᱟᱛᱟᱨ ᱨᱮ ᱢᱮᱱᱟᱜᱼᱟ ᱜᱩᱦᱟᱴᱟᱜ᱾ ᱫᱚᱢᱮ ᱦᱚᱲ ᱠᱚ ᱞᱟᱭᱤᱱ ᱟᱠᱟᱱᱟ ᱠᱚ᱾ ᱠᱤᱪᱷᱩ ᱜᱟᱱ ᱦᱚᱲ ᱫᱚ ᱦᱟᱹᱬᱩ ᱧᱮᱞ ᱛᱮᱜᱮ ᱠᱚ ᱵᱚᱛᱚᱨᱚᱜ ᱠᱟᱱᱟ ᱠᱚ᱾ ᱮᱠᱷᱮᱱ ᱦᱟᱹᱬᱩ, ᱫᱚᱢᱮ ᱦᱟᱹᱬᱩ ᱢᱮᱱᱟᱜ ᱠᱚᱣᱟ᱾ ᱪᱮᱛᱟᱱ ᱠᱷᱚᱱᱟᱜ ᱮᱠᱫᱚᱢ ᱞᱟᱛᱟᱨ ᱟᱬᱜᱚ ᱞᱟᱹᱜᱤᱫ ᱟᱹᱰᱤ ᱟᱢᱫᱟ ᱯᱟᱸᱪ ᱢᱮᱱᱟᱜᱼᱟ᱾ ᱵᱷᱤᱛᱤᱨᱤᱧ ᱫᱮᱠᱷᱟᱣ ᱟᱵᱚᱱᱟ ᱚᱠᱟ ᱞᱮᱠᱟᱱ ᱜᱩᱦᱟ ᱠᱟᱱᱟ᱾ ᱱᱚᱣᱟ ᱜᱩᱦᱟ ᱨᱮᱫᱚ ᱥᱩᱴᱤᱝ ᱦᱩᱭᱩᱜᱼᱟ᱾ ᱱᱚᱣᱟ ᱫᱚ ᱥᱤᱵ ᱵᱚᱸᱜᱟᱭ ᱟᱹᱲᱤᱭᱟᱹ ᱠᱟᱱᱟᱭ᱾ ᱠᱷᱟᱹᱞᱤ ᱦᱚᱲ ᱧᱮᱞ ᱠᱚᱯᱮ, ᱛᱤᱱᱟᱹᱜ ᱠᱚ ᱦᱮᱡ ᱟᱠᱟᱱᱟ ᱠᱚ ᱱᱚᱣᱟ ᱜᱩᱦᱟ ᱧᱮᱞ ᱞᱟᱹᱜᱤᱫ᱾ ఒకటి మనకి ఆడు చేసిన మంచి పని ఒకటి ఉంది. బ్యాగ్ ఎట్టుంది? లేదంటే ᱟᱹᱰᱤ ᱞᱟᱛᱟᱨ ᱛᱮ ᱟᱬᱜᱚ ᱦᱩᱭᱩᱜ ᱠᱟᱱᱟ᱾ ᱮᱠᱫᱚᱢ ᱦᱚᱲ ᱠᱚ ᱪᱮᱛᱟᱱ ᱠᱷᱚᱱᱟᱜ ᱞᱟᱛᱟᱨ ᱠᱚ ᱞᱟᱭᱤᱱ ᱟᱠᱟᱱᱟ ᱠᱚ᱾ ᱠᱤᱪᱷᱩ ᱫᱚᱠᱚ ᱨᱟᱠᱟᱵ ᱠᱟᱱᱟ ᱠᱚ ᱟᱨ ᱠᱤᱪᱷᱩ ᱫᱚᱠᱚ ᱟᱬᱜᱚᱱ ᱠᱟᱱᱟ ᱠᱚ᱾ ᱵᱟᱯᱨᱮ, ᱩᱱᱟᱹᱜ ᱵᱷᱤᱛᱤᱨ ᱨᱮ ᱱᱚᱣᱟ ᱜᱩᱦᱟ᱾ ᱮᱠᱫᱚᱢ ᱧᱩᱛ ᱜᱮᱭᱟ ᱵᱷᱤᱛᱤᱨ ᱫᱚ᱾ ᱱᱚᱜᱼᱚᱭ ᱧᱮᱞ ᱯᱮ᱾ ᱮᱢᱚᱱ ᱦᱚᱲ, ᱵᱟᱯᱨᱮ ᱵᱟᱯ᱾ ᱦᱟᱱᱮ ᱧᱮᱞ ᱯᱮ, ᱤᱧᱟᱹᱜ ᱛᱟᱭᱱᱚᱢ ᱨᱮ ᱛᱤᱱᱟᱹᱜ ᱪᱮᱛᱟᱱ ᱠᱷᱚᱱᱟᱜ ᱮᱠᱫᱚᱢ ᱵᱷᱤᱛᱤᱨ ᱨᱮ ᱜᱩᱦᱟ ᱢᱮᱱᱟᱜᱼᱟ᱾ ᱦᱚᱲ ᱠᱚ ᱞᱟᱭᱤᱱ ᱟᱠᱟᱱᱟ ᱠᱚ᱾ ᱵᱷᱤᱛᱤᱨ ᱨᱮ ᱮᱠᱫᱚᱢ ᱜᱩᱦᱟ ᱢᱮᱱᱟᱜᱼᱟ᱾ Colour, colour చూడు. ᱮᱠᱫᱚᱢ ᱧᱩᱛ ᱜᱮᱭᱟ ᱵᱷᱤᱛᱤᱨ ᱨᱮᱢᱟ, ᱜᱩᱦᱟ ᱜᱮ ᱜᱩᱦᱟ, ᱯᱩᱨᱟᱹ ᱧᱩᱛ᱾ ᱟᱨ ᱞᱟᱛᱟᱨ ᱠᱷᱚᱱᱟᱜ ᱦᱟᱱᱮ ᱪᱮᱛᱟᱱ ᱠᱚᱭᱚᱜ ᱯᱮ᱾ ᱥᱤᱛᱩᱝ ᱵᱟᱡᱟᱣ ᱞᱮᱱᱠᱷᱟᱱ ᱚᱱᱟ ᱪᱮᱛᱟᱱ ᱨᱮᱱᱟᱜ ᱤᱭᱟᱹᱴᱟᱜ ᱠᱷᱩᱵ ᱵᱷᱟᱜᱮ ᱧᱮᱞᱚᱜᱼᱟ᱾ ᱢᱤᱫ ᱫᱷᱟᱣ ᱟᱯᱟᱫ ᱞᱮᱱᱠᱷᱟᱱ ᱯᱟᱸᱡᱟ ᱛᱮᱦᱚᱸ ᱵᱟᱢ ᱧᱟᱢ ᱠᱚᱣᱟ, ᱚᱱᱠᱟ ᱧᱩᱛᱟ᱾ ᱦᱮᱸ? ᱢᱤᱫ ᱫᱷᱟᱣ ᱟᱫ ᱞᱮᱱᱠᱷᱟᱱ ᱯᱟᱸᱡᱟ ᱛᱮᱦᱚᱸ ᱵᱟᱢ ᱧᱟᱢᱚᱜᱼᱟ᱾ ᱜᱟᱛᱮ ᱠᱚ, ᱧᱮᱞ ᱯᱮ, ᱜᱩᱦᱟ ᱵᱷᱤᱛᱤᱨ ᱨᱮᱱᱟᱜ ᱫᱨᱤᱥᱥᱚᱴᱟᱜ ᱧᱮᱞ ᱯᱮ, ᱯᱩᱨᱟᱹ ᱧᱩᱛ ᱜᱮᱭᱟ ᱟᱨ ᱠᱟᱞᱟᱨ ᱞᱟᱭᱤᱴ ᱮᱢ ᱠᱚᱨᱟ ᱢᱮᱱᱟᱜᱼᱟ᱾ ᱠᱷᱩᱵ ᱵᱷᱟᱹᱜᱤ ᱫᱨᱤᱥᱥᱚ ᱧᱮᱞᱚᱜ ᱠᱟᱱᱟ, ᱧᱮᱞ ᱯᱮ᱾ ᱜᱟᱛᱮ ᱠᱚ, ᱱᱚᱣᱟ ᱧᱩᱛ ᱨᱮ ᱡᱟᱦᱟᱱᱟᱜ ᱯᱮ ᱧᱮᱞ ᱧᱟᱢ ᱮᱫᱟ? ᱧᱮᱞ ᱯᱮ, ᱦᱚᱲ ᱠᱤᱱᱛᱩ ᱫᱚᱢᱮ ᱵᱷᱤᱛᱤᱨ ᱨᱮᱠᱚ ᱯᱮᱨᱮᱡ ᱟᱠᱟᱱᱟ, ᱵᱟᱠᱚ ᱧᱮᱞ ᱧᱟᱢᱚᱜ ᱠᱟᱱ ᱨᱮᱦᱚᱸ, ᱮᱠᱫᱚᱢ ᱯᱩᱨᱟᱹ ᱜᱚᱯᱷᱟ᱾ ᱟᱹᱰᱤ ᱞᱟᱛᱟᱨ ᱨᱮᱧ ᱦᱮᱡ ᱩᱛᱟᱹᱨ ᱟᱠᱟᱱᱟ, ᱯᱨᱟᱭ 200 ᱯᱷᱩᱴ ᱞᱟᱛᱟᱨ᱾ ᱧᱮᱞ ᱯᱮ, ᱦᱟᱱᱮ ᱪᱮᱛᱟᱱ ᱩᱛᱟᱹᱨ ᱨᱮ, ᱦᱟᱱᱮ ᱛᱤᱱᱟᱹᱜ ᱪᱮᱛᱟᱱ ᱨᱮ ᱢᱮᱱᱟᱜᱼᱟ᱾ ᱪᱮᱛᱟᱱ ᱠᱷᱚᱱᱟᱜ ᱞᱟᱛᱟᱨ, ᱵᱟᱯᱨᱮ ᱵᱟᱯ, ᱟᱹᱰᱤ ᱞᱟᱛᱟᱨ ᱩᱛᱟᱹᱨ ᱨᱮ ᱢᱮᱱᱟᱜᱼᱟ᱾ ᱦᱚᱲ ᱦᱚᱸ ᱵᱟᱠᱚ ᱧᱮᱞ ᱴᱷᱤᱠᱟᱹᱜ ᱠᱟᱱᱟ, ᱯᱩᱨᱟᱹ ᱧᱩᱛ ᱛᱚ ᱧᱩᱛ, ᱮᱠᱫᱚᱢ ᱠᱟᱲᱟᱝ ᱠᱟᱲᱟᱝ ᱧᱩᱛ᱾ ᱯᱩᱨᱟᱹ ᱵᱟᱯ ᱨᱮ ᱵᱟᱯ᱾ ᱧᱮᱞ ᱯᱮ ᱜᱚᱯᱷᱟᱴᱟᱜ ᱚᱠᱟ ᱞᱮᱠᱟ ᱧᱮᱞᱚᱜ ᱠᱟᱱᱟ᱾ ᱮᱠᱫᱚᱢ ᱯᱩᱨᱟᱹ ᱧᱩᱛ ᱠᱟᱲᱟᱝ ᱠᱟᱲᱟᱝ ᱩᱛᱟᱹᱨ ᱜᱮᱭᱟ᱾ ᱧᱩᱛ ᱨᱮ ᱠᱷᱟᱹᱞᱤ ᱟᱨᱟᱜ ᱱᱤᱞ ᱥᱩᱫᱷᱩ ᱞᱟᱭᱤᱴ ᱜᱮ ᱢᱮᱱᱟᱜᱼᱟ, ᱠᱤᱱᱛᱩ ᱦᱚᱲ ᱫᱚ ᱵᱟᱢ ᱧᱮᱞ ᱴᱷᱤᱠᱟᱹᱜᱼᱟ, ᱚᱱᱠᱟ ᱧᱩᱛ ᱟᱠᱟᱱᱟ᱾ ᱟᱨ ᱫᱚᱢᱮ ᱨᱮᱭᱟᱲ ᱜᱮ ᱵᱩᱡᱷᱟᱹᱜ ᱠᱟᱱᱟ, ᱪᱮᱫᱟᱜ ᱵᱟᱝᱢᱟ ᱱᱚᱣᱟ ᱜᱚᱯᱷᱟ ᱫᱚ ᱮᱠᱫᱚᱢ ᱵᱩᱨᱩ, ᱟᱹᱰᱤ ᱢᱟᱨᱟᱝ ᱵᱩᱨᱩ ᱵᱷᱤᱛᱤᱨ ᱨᱮ ᱜᱚᱯᱷᱟ ᱠᱟᱱᱟ᱾ ᱱᱚᱰᱮᱱᱟᱜ ᱥᱤᱱᱟᱨᱤ ᱴᱟᱜ ᱧᱮᱞ ᱯᱮ, ᱛᱤᱱᱟᱹᱜ ᱪᱚᱨᱚᱠ ᱧᱮᱞᱚᱜ ᱠᱟᱱᱟ᱾ ᱦᱮᱸ? ఆగండి, ఆగండి. ఆగండి, ఆగండి, ఆగండి. ᱧᱮᱞ ᱯᱮ ᱱᱚᱰᱮ ᱛᱤᱱᱟᱹᱜ ᱪᱚᱨᱚᱠ ᱧᱮᱞᱚᱜ ᱠᱟᱱᱟ᱾ ᱜᱟᱛᱮ ᱠᱚ ᱧᱮᱞ ᱯᱮ, ᱱᱚᱜᱼᱚᱭ ᱤᱧᱟᱹᱜ ᱛᱟᱭᱱᱚᱢ ᱨᱮ ᱛᱤᱱᱟᱹᱜ ᱪᱚᱨᱚᱠ ᱧᱮᱞᱚᱜ ᱠᱟᱱᱟ᱾ ᱟᱹᱰᱤ ᱪᱚᱨᱚᱠ ᱥᱤᱱᱟᱨᱤ ᱢᱮᱱᱟᱜᱼᱟ ᱱᱚᱰᱮ ᱵᱷᱤᱛᱤᱨ ᱨᱮ᱾ ᱡᱚᱛᱚ ᱠᱷᱚᱱᱟᱜ ᱱᱚᱰᱮ ᱜᱮ ᱵᱷᱟᱜᱮ ᱡᱟᱭᱜᱟ, ᱚᱱᱟᱴᱟᱜ᱾ ᱱᱚᱣᱟ ᱥᱟᱭᱤᱰ ᱫᱚ ᱯᱩᱨᱟᱹ ᱵᱮᱲᱟᱭ ᱨᱟᱠᱟᱵ ᱠᱟᱱᱟ, ᱛᱮᱨᱫᱮᱡ ᱢᱟᱨᱥᱟᱞ ᱧᱩᱨᱦᱩ ᱠᱟᱱᱟ, ᱧᱮᱞ ᱯᱮ᱾ ᱱᱚᱰᱮ ᱫᱷᱟᱹᱨᱤᱡ ᱜᱮ ᱞᱟᱥᱴ᱾ ᱠᱷᱩᱵ ᱪᱚᱨᱚᱠ ᱧᱮᱞᱚᱜ ᱠᱟᱱᱟ᱾ ᱦᱳᱭ, ᱧᱮᱞ᱾ ᱵᱮᱲᱟᱭ ᱨᱟᱠᱟᱵ ᱠᱟᱱ ᱞᱮᱠᱟ ᱧᱮᱞᱚᱜ ᱠᱟᱱᱟ ᱱᱚᱣᱟ ᱫᱨᱤᱥᱥᱚᱴᱟᱜ ᱧᱮᱞᱛᱮ᱾ ᱦᱚᱲ ᱧᱮᱞ ᱠᱚᱯᱮ ᱚᱠᱟ ᱞᱮᱠᱟ ᱠᱚ ᱞᱟᱭᱤᱱ ᱟᱠᱟᱱᱟ ᱠᱚ᱾ ᱮᱠᱫᱚᱢ ᱪᱮᱛᱟᱱ ᱩᱛᱟᱹᱨ ᱨᱮ, ᱦᱟᱱᱮ ᱨᱟᱠᱟᱵ ᱦᱩᱭᱩᱜᱼᱟ ᱪᱮᱛᱟᱱ ᱩᱛᱟᱹᱨ, ᱮᱠᱫᱚᱢ ᱜᱚᱯᱟ ᱵᱷᱤᱛᱤᱨ ᱠᱷᱚᱱᱟᱜ ᱵᱟᱦᱨᱮ᱾ ᱱᱤᱛᱚᱜ ᱫᱚ ᱪᱮᱛᱟᱱ ᱛᱮᱞᱮ ᱨᱟᱠᱟᱵ ᱠᱟᱱᱟ᱾ ᱧᱮᱞ ᱠᱚᱯᱮ ᱤᱧᱟᱹᱜ ᱛᱟᱭᱱᱚᱢ ᱨᱮ ᱦᱚᱲ᱾ ᱞᱟᱸᱜᱟ ᱪᱟᱵᱟ ᱩᱛᱟᱹᱨ ᱟᱠᱟᱱᱟ᱾ ᱜᱟᱛᱮ ᱠᱚ, ᱞᱟᱛᱟᱨ ᱠᱷᱚᱱᱟᱜ ᱪᱮᱛᱟᱱ ᱨᱟᱠᱟᱵ ᱛᱮᱜᱮᱞᱮ ᱞᱟᱸᱜᱟ ᱪᱟᱵᱟᱭᱮᱱᱟ᱾ ᱟᱹᱰᱤ ᱵᱷᱟᱹᱜᱤ ᱡᱟᱭᱜᱟ ᱛᱟᱦᱮᱸ ᱠᱟᱱᱟ᱾ ᱛᱚᱵᱮ ᱢᱟ ᱮᱱᱠᱷᱟᱱ ᱜᱟᱛᱮ ᱠᱚ, ᱛᱮᱦᱮᱧᱟᱜ ᱵᱷᱤᱰᱤᱭᱳ ᱡᱩᱫᱤ ᱯᱮ ᱠᱩᱥᱤᱭᱟᱜ ᱠᱷᱟᱱ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱵᱮᱥᱤ ᱵᱮᱥᱤ ᱥᱮᱭᱟᱨ ᱛᱟᱵᱚᱱ ᱯᱮ᱾ ᱢᱟ ᱮᱱᱠᱷᱟᱱ ᱛᱮᱦᱮᱧ ᱠᱟ ᱢᱚᱛᱚ ᱵᱤᱫᱟᱹᱭ ᱦᱟᱛᱟᱣ ᱮᱫᱟ᱾ ᱟᱭᱢᱟ ᱥᱟᱨᱦᱟᱣ, ᱡᱚᱦᱟᱨ, ᱵᱟᱭ ᱵᱟᱭ᱾ ᱟᱡᱚ᱾ ᱱᱮᱛᱟᱨ ᱠᱷᱚᱱᱟᱜ ᱧᱮᱞ ᱠᱚᱢ ᱢᱮ᱾ ᱮᱱᱟᱝ ᱪᱟᱞᱟᱣ ᱚᱠᱛᱚ ᱢᱤᱫᱴᱟᱝ ᱵᱟᱢᱵᱩ ᱪᱤᱠᱮᱱ ᱤᱧ ᱚᱰᱟᱨ ᱦᱚᱴᱚ ᱞᱮᱫᱼᱟ᱾ ᱱᱚᱜᱼᱚᱭ ᱱᱤᱛᱚᱜ ᱱᱚᱣᱟ ᱠᱚ ᱯᱟᱨᱥᱮᱞ ᱟᱹᱧ ᱠᱟᱱᱟ᱾ ᱱᱤᱛᱚᱜ ᱱᱚᱣᱟ ᱜᱟᱹᱰᱤ ᱨᱮ ᱡᱚᱢ ᱡᱚᱢ ᱛᱮ ᱟᱨ ᱢᱤᱫᱴᱟᱝ ᱡᱟᱭᱜᱟ ᱞᱮ ᱪᱟᱞᱟᱜᱼᱟ᱾ ᱚᱸᱰᱮ ᱞᱮ ᱪᱟᱞᱟᱣ ᱞᱮᱱᱜᱮ, ᱛᱟᱨᱯᱚᱨᱮᱧ ᱫᱮᱠᱷᱟᱣ ᱟᱯᱮ ᱠᱟᱱᱟ᱾